ᱟᱨ ᱱᱚᱣᱟ ᱥᱮᱣ ᱫᱚ ᱛᱟᱵᱚᱱ 300 ᱴᱟᱠᱟ ᱠᱤᱞᱳ᱾ ᱦᱚᱞᱟᱧ ᱠᱤᱨᱤᱧ ᱟᱹᱜᱩ ᱟᱠᱟᱫᱼᱟ, 1 ᱠᱤᱞᱳᱧ ᱠᱤᱨᱤᱧ ᱟᱹᱜᱩ᱾ ᱛᱤᱱᱟᱹᱜ ᱯᱟᱲᱟᱣ ᱩᱱᱤ? ᱩᱫᱽᱜᱟᱹᱨ ᱠᱟᱱᱟ ᱫᱚ ᱥᱚᱠᱛᱚ᱾ 12,000 ᱵᱟᱵᱟ᱾ ᱥᱟᱱᱟᱢ ᱠᱚ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱠᱚᱴᱚᱠ ᱵᱟᱡᱟᱨ ᱡᱟᱦᱟᱸᱧ ᱥᱮᱱ ᱞᱮᱱᱟ, ᱱᱚᱣᱟ ᱢᱟᱲᱟᱝ ᱵᱷᱤᱰᱤᱭᱳ ᱨᱤᱧ ᱞᱟᱹᱭᱮᱫ ᱯᱮᱭᱟ ᱛᱟᱦᱮᱸᱫ᱾ ᱟᱫᱚ ᱠᱚᱴᱚᱠ ᱵᱟᱡᱟᱨ ᱠᱷᱚᱱᱟᱜ ᱫᱚ ᱛᱟᱵᱚᱱ ᱚᱲᱟᱜ ᱫᱚ ᱱᱟᱦᱟᱜ ᱤᱧ ᱥᱮᱴᱮᱨ ᱜᱚᱫ ᱟᱠᱟᱱᱟ ᱤᱧᱦᱚᱸ, ᱟᱨ ᱞᱟᱹᱭ ᱜᱮ ᱱᱟᱦᱟᱜ ᱵᱟᱹᱧ ᱞᱟᱹᱭ ᱫᱟᱲᱮ ᱟᱠᱟᱫ ᱯᱮᱭᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱯᱮ ᱠᱚᱧ ᱞᱟᱹᱭ ᱟᱯᱮ ᱠᱟᱱᱟ᱾ ᱟᱨ ᱠᱚᱴᱚᱠ ᱵᱟᱡᱟᱨ ᱫᱚ ᱱᱟᱦᱟᱜ ᱛᱟᱵᱚᱱ ᱠᱞᱤᱭᱟᱨᱮᱱᱥ ᱠᱷᱟᱹᱛᱤᱨ ᱤᱧ ᱥᱮᱱ ᱞᱮᱱᱟ ᱛᱟᱦᱮᱸᱫ ᱵᱟᱨᱚᱵᱟᱴᱤ ᱥᱴᱮᱰᱤᱭᱟᱢ, ᱟᱨ ᱠᱞᱤᱭᱟᱨᱮᱱᱥ ᱠᱚᱫᱚ ᱡᱚᱛᱚᱣᱟᱜ ᱠᱚᱢᱯᱞᱤᱴ ᱮᱱᱟ ᱛᱤᱧ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱢᱤᱱᱟᱹᱧᱟ᱾ ᱟᱨ ᱪᱮᱫᱟᱜ ᱥᱮ ᱠᱞᱤᱭᱟᱨᱮᱱᱥ ᱦᱚᱸ ᱵᱟᱢ ᱟᱹᱜᱩᱭ ᱛᱮᱦᱚᱸ, ᱢᱟᱱᱮ ᱢᱤᱫ ᱫᱷᱟᱣ ᱛᱮ ᱵᱟᱨᱭᱟ ᱞᱤᱜᱽ ᱵᱟᱢ ᱠᱷᱮᱞ ᱫᱟᱲᱮᱭᱟᱜᱼᱟ ᱪᱮ᱾ ᱮᱱᱠᱷᱟᱱ ᱡᱟᱦᱟᱸ ᱨᱮ ᱢᱤᱫᱴᱟᱜ ᱞᱤᱜᱽ ᱠᱚᱢᱯᱞᱤᱴ ᱠᱟᱛᱮᱫ ᱩᱛᱟᱹᱨ ᱟᱨ ᱢᱤᱫᱴᱟᱜ ᱞᱤᱜᱽ ᱮᱢ ᱠᱷᱮᱞ ᱫᱟᱲᱮᱭᱟᱜᱼᱟ᱾ ᱟᱨ ᱱᱤᱛᱚᱜ ᱢᱟ ᱞᱤᱜᱽ ᱮᱱᱮᱡ ᱦᱚᱸ ᱯᱩᱨᱟᱹ ᱥᱮᱴᱮᱨ ᱤᱫᱤᱜ ᱠᱟᱱᱟ ᱪᱮ, ᱮᱱᱠᱷᱟᱱ ᱚᱱᱟ ᱠᱷᱟᱹᱛᱤᱨ ᱛᱮ ᱱᱟᱦᱟᱜ ᱤᱧ ᱥᱮᱱ ᱞᱮᱱᱟ ᱵᱟᱨᱚᱵᱟᱴᱤ ᱥᱴᱮᱰᱤᱭᱟᱢ᱾ ᱟᱨ ᱯᱩᱨᱟᱹ ᱤᱧᱟᱹᱜ ᱡᱟᱦᱟᱸ ᱠᱟᱹᱢᱤ ᱠᱷᱟᱹᱛᱤᱨ ᱤᱧ ᱥᱮᱱ ᱞᱮᱱᱟ, ᱚᱱᱟ ᱠᱟᱹᱢᱤ ᱠᱚᱢᱯᱞᱤᱴ ᱮᱱᱟ᱾ ᱟᱫᱚ ᱱᱤᱛᱚᱜ ᱫᱚ ᱱᱟᱦᱟᱜ ᱛᱟᱵᱚᱱ ᱚᱲᱟᱜ ᱨᱮ ᱢᱤᱱᱟᱹᱧᱟ, ᱟᱨ ᱛᱮᱦᱮᱧ ᱩᱛᱟᱹᱨ ᱵᱷᱤᱰᱤᱭᱳ ᱟᱯᱮ ᱠᱚᱦᱚᱸᱧ ᱞᱟᱹᱭ ᱥᱚᱫᱚᱨ ᱟᱯᱮ ᱠᱟᱱᱟ᱾ ᱟᱨ ᱡᱟᱦᱟᱸ ᱦᱤᱞᱳᱜ ᱱᱟᱦᱟᱜ ᱚᱱᱟ ᱵᱷᱤᱰᱤᱭᱳᱧ ᱯᱳᱥᱴ ᱟᱠᱟᱫ, ᱤᱱᱟᱹ ᱦᱤᱞᱳᱜ ᱟᱹᱭᱩᱵ ᱜᱮ ᱱᱟᱦᱟᱜ ᱤᱧ ᱫᱚ ᱠᱚᱴᱚᱠ ᱵᱟᱡᱟᱨ ᱠᱷᱚᱱᱟᱜ ᱫᱚ ᱱᱟᱦᱟᱜ ᱚᱲᱟᱜ ᱤᱧ ᱦᱮᱡ ᱮᱱᱟ᱾ ᱟᱫᱚ ᱛᱮᱦᱮᱧ ᱩᱛᱟᱹᱨᱤᱧ ᱞᱟᱹᱭ ᱟᱯᱮ ᱠᱟᱱᱟ, ᱚᱱᱟᱜᱮ ᱫᱩᱠ ᱫᱷᱟᱨᱟ ᱨᱮᱱᱟᱜ ᱠᱟᱛᱷᱟ, ᱵᱟᱠᱷᱟᱱ ᱯᱮ ᱢᱮᱱᱟ ᱚᱠᱟᱭᱮᱱᱟ, ᱚᱠᱟ ᱫᱚ ᱵᱟᱝᱟ, ᱟᱨ ᱠᱚᱴᱚᱠ ᱵᱟᱡᱟᱨ ᱠᱷᱚᱱᱟᱜ ᱦᱮᱡ ᱮᱱᱟ ᱪᱮ ᱵᱟᱝᱟ᱾ ᱟᱫᱚ ᱚᱱᱟ ᱦᱤᱥᱟᱹᱵ ᱛᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭ ᱟᱯᱮ ᱠᱟᱱᱟ᱾ ᱟᱨ ᱱᱤᱛᱚᱜ ᱢᱟ ᱥᱮᱛᱟᱜ ᱴᱟᱭᱤᱢ ᱠᱟᱱ ᱜᱮᱭᱟ, ᱤᱧ ᱦᱚᱸ ᱛᱟᱵᱚᱱ ᱱᱤᱛᱚᱜ ᱟᱞᱮ ᱟᱹᱛᱩ ᱜᱚᱲᱟ ᱥᱮᱫ ᱯᱨᱮᱠᱴᱤᱥ ᱱᱟᱦᱟᱜ ᱤᱧ ᱥᱮᱱᱚᱜᱼᱟ᱾ ᱵᱟᱢ ᱯᱨᱮᱠᱴᱤᱥ ᱛᱮᱦᱚᱸ ᱛᱟᱵᱚᱱ ᱵᱚᱞ ᱮᱱᱮᱡ ᱦᱚᱸ ᱵᱟᱢ ᱫᱟᱲᱮᱭᱟᱜᱼᱟ, ᱪᱮᱫᱟᱜ ᱥᱮ ᱞᱤᱜᱽ ᱦᱚᱸ ᱥᱮᱴᱮᱨᱚᱜ ᱠᱟᱱᱟ ᱪᱮ, ᱟᱨ ᱞᱤᱜᱽ ᱨᱮ ᱟᱹᱰᱤ ᱠᱩᱨᱩᱢᱩᱴᱩ ᱵᱟᱢ ᱪᱷᱩᱴᱟᱹᱣ ᱞᱮᱱᱠᱷᱟᱱ ᱵᱟᱭ ᱜᱟᱱᱚᱜ ᱠᱟᱱᱟ᱾ ᱟᱨ ᱥᱮᱛᱟᱜ ᱵᱮᱲᱟ ᱛᱟᱵᱚᱱ ᱚᱱᱠᱟ ᱡᱟᱹᱯᱤᱫ ᱥᱟᱱᱟ ᱠᱟᱱᱟ, ᱢᱟᱱᱮ ᱟᱹᱰᱤ ᱵᱟᱝ ᱴᱷᱤᱠ ᱡᱟᱹᱯᱤᱫ ᱥᱟᱱᱟ ᱠᱟᱱᱟ, ᱥᱮᱛᱟᱜ ᱵᱮᱲᱟ ᱵᱮᱨᱮᱫ ᱦᱚᱸ ᱵᱟᱭ ᱵᱮᱨᱮᱫ ᱥᱟᱱᱟ ᱠᱟᱱᱟ ᱡᱟᱹᱯᱤᱫ ᱠᱷᱚᱱᱟᱜ᱾ ᱟᱫᱚ ᱵᱚᱲᱦᱮ ᱛᱮᱜᱮ ᱵᱮᱨᱮᱫ ᱠᱟᱛᱮᱫ ᱜᱚᱰᱟ ᱥᱮᱱ ᱦᱩᱭᱩᱜ ᱠᱟᱱᱟ ᱛᱟᱵᱚᱱ᱾ ᱤᱧ ᱟᱭᱳ ᱦᱚᱸ ᱛᱟᱵᱚᱱ ᱥᱮᱛᱟᱜ ᱥᱮᱛᱟᱜ ᱜᱩᱨᱤᱡ ᱮ ᱦᱟᱞᱟᱝᱮᱜᱼᱟ, ᱟᱨ ᱰᱟᱹᱝᱨᱤ ᱦᱚᱸ ᱪᱮᱫ ᱮᱢ ᱢᱮᱛᱟ ᱠᱚᱣᱟ, ᱯᱩᱨᱟᱹ ᱜᱷᱟᱢᱞᱟ ᱜᱷᱟᱢᱞᱟ ᱜᱮᱠᱚ ᱦᱤᱡᱩᱜᱼᱟ ᱵᱟᱪᱚ, ᱯᱩᱨᱟᱹ ᱰᱷᱮᱨ ᱰᱷᱮᱨ᱾ ᱟᱨ ᱰᱟᱹᱝᱨᱤ ᱦᱚᱸᱠᱚ ᱰᱷᱮᱨ ᱫᱷᱟᱨᱟ ᱜᱮᱫᱚ ᱛᱟᱞᱮ, ᱜᱩᱨᱤᱡ ᱜᱤᱰᱤ ᱛᱮᱜᱮᱢ ᱞᱟᱸᱜᱟ ᱩᱛᱟᱹᱨᱚᱜᱼᱟ᱾ ᱟᱨ ᱛᱮᱦᱮᱧ ᱛᱤᱱᱟᱹᱜ ᱮᱢ ᱜᱩᱨᱤᱡ ᱮᱢ ᱜᱤᱰᱤ ᱠᱮᱜᱼᱟ? ᱢᱤᱫ ᱜᱷᱟᱢᱞᱟ ᱟᱨ ᱱᱮᱜᱼᱮ᱾ ᱚ ᱦᱚᱸ, ᱦᱳᱭᱛᱚ᱾ ᱟᱨ ᱤᱧ ᱵᱟᱵᱟ ᱫᱚ ᱛᱟᱵᱚᱱ ᱩᱥᱠᱩᱨ ᱵᱟᱲᱟ ᱧᱚᱜᱚᱜ ᱠᱟᱱᱟ, ᱫᱟᱠᱟ ᱮ ᱵᱟ, ᱫᱟᱠᱟ ᱠᱚ ᱵᱮᱥ ᱴᱷᱤᱠ ᱛᱩᱱᱩᱢ ᱧᱚᱜᱟᱜ ᱢᱮ, ᱵᱟᱠᱷᱟᱱ ᱡᱟᱹᱣ ᱦᱚᱪᱚᱭᱟ᱾ ᱦᱮᱸ, ᱱᱚᱰᱮ ᱤᱭᱟᱹ ᱦᱩᱭᱩᱜ ᱠᱟᱱᱟ᱾ ᱦᱳᱭ᱾ ᱩᱥᱠᱩᱨ ᱦᱩᱭᱩᱜ ᱠᱟᱱᱟ᱾ ᱦᱳᱭ᱾ ᱴᱷᱤᱠ ᱜᱮᱭᱟ, ᱤᱭᱟᱹ ᱛᱚᱵᱮ ᱢᱟ, ᱤᱧ ᱫᱚ ᱜᱚᱰᱟ ᱥᱮᱫ ᱤᱧ ᱥᱮᱱ ᱧᱚᱜᱚᱜ ᱠᱟᱱᱟ, ᱯᱨᱮᱠᱴᱤᱥ ᱜᱚᱰᱟ᱾ ᱦᱳᱭ, ᱢᱟ ᱦᱤᱡᱩᱜ ᱢᱮ ᱱᱟᱦᱟᱜ, ᱫᱟᱠᱟ ᱠᱚᱧ ᱤᱥᱤᱱᱮᱜᱼᱟ᱾ ᱦᱳᱭ ᱛᱚᱵᱮ᱾ ᱛᱮᱦᱮᱧ ᱯᱨᱮᱠᱴᱤᱥ ᱤᱧ ᱥᱮᱱᱚᱜ ᱠᱟᱱ ᱫᱚ ᱛᱟᱵᱚᱱ, ᱱᱟᱢᱟᱞ ᱫᱤᱥᱚᱢ ᱠᱟᱹᱢᱤᱧ ᱥᱮᱱᱚᱜ ᱠᱟᱱ ᱞᱮᱠᱟᱧ ᱵᱩᱡᱷᱟᱹᱣ ᱜᱚᱫᱮᱜᱼᱟ ᱛᱮᱦᱮᱧ ᱫᱚ᱾ ᱟᱨ ᱱᱚᱜᱼᱚᱭ ᱛᱟᱵᱚᱱ ᱦᱟᱸᱜ ᱵᱮᱜᱽ ᱨᱮ ᱵᱚᱞ ᱤᱧ ᱥᱟᱢᱵᱟᱣ ᱟᱠᱟᱫᱮᱭᱟ, ᱟᱨ ᱵᱮᱜᱽ ᱨᱮ ᱡᱚᱛᱟ ᱠᱚ, ᱟᱨ ᱡᱟᱦᱟᱸ ᱱᱟᱦᱟᱜ ᱚᱱᱟ ᱜᱚᱜ ᱵᱮᱜᱽ, ᱚᱱᱟ ᱠᱚᱫᱚ ᱛᱟᱵᱚᱱᱤᱧ ᱥᱟᱯᱷᱟ ᱧᱚᱜ ᱟᱠᱟᱫᱼᱟ ᱪᱮ, ᱮᱱᱠᱷᱟᱱ ᱫᱚ ᱚᱱᱟ ᱫᱚ ᱵᱟᱹᱧ ᱤᱫᱤᱭᱮᱫᱼᱟ ᱛᱮᱦᱮᱧ ᱫᱚ᱾ ᱟᱫᱚ ᱟᱞᱚᱯᱮ ᱞᱟᱸᱫᱟᱧᱟ ᱛᱟᱵᱚᱱ, ᱱᱚᱜᱼᱚᱭ ᱱᱚᱝᱠᱟ ᱥᱮᱱᱚᱜ ᱠᱟᱱᱟ ᱱᱟᱦᱟᱜ᱾ ᱟᱨ ᱱᱚᱣᱟ ᱜᱟᱹᱰᱤ ᱛᱮᱜᱮ ᱤᱧᱟᱹᱜ ᱢᱟᱛᱟᱧ ᱯᱷᱮᱵᱟᱨᱟᱭᱤᱴ ᱜᱟᱹᱰᱤ᱾ ᱥᱮᱛᱟᱜ ᱵᱮᱲᱟ ᱟᱞᱮ ᱟᱹᱛᱩ ᱠᱚᱨᱮ ᱟᱹᱰᱤ ᱥᱩᱱᱥᱟᱱ ᱜᱮ, ᱠᱚᱲᱟ ᱦᱚᱸ ᱵᱟᱠᱚ ᱦᱤᱡᱩᱜ ᱠᱟᱱᱟ᱾ ᱮᱠᱞᱟ ᱜᱮ ᱪᱷᱩᱴᱟᱹᱣ ᱦᱩᱭᱩᱜᱼᱟ ᱛᱮᱦᱮᱧ ᱫᱚ ᱯᱨᱮᱠᱴᱤᱥ᱾ ᱦᱚᱞᱟᱱᱟᱜ ᱞᱟᱜᱽᱬᱮ ᱮᱱᱮᱡ ᱩᱯᱩᱨ ᱵᱮᱰᱟ ᱨᱮ ᱦᱩᱭᱱᱟ ᱪᱮ, ᱚᱱᱟ ᱦᱤᱥᱟᱹᱵ ᱛᱮ ᱯᱟᱞᱮ ᱠᱚᱲᱟ ᱠᱚ ᱵᱟᱠᱚ ᱦᱮᱡ ᱞᱮᱱᱟ ᱛᱮᱦᱮᱧ ᱫᱚ᱾ ᱧᱤᱫᱟᱹ ᱠᱚᱠᱚ ᱩᱸᱫᱷᱤ ᱮᱢᱟᱱ ᱟᱠᱟᱱ ᱛᱮ᱾ ᱟᱫᱚ ᱮᱠᱞᱟ ᱜᱮ ᱠᱩᱨᱩᱢᱩᱴᱩ ᱪᱷᱩᱴᱟᱹᱣ ᱦᱩᱭᱩᱜᱼᱟ ᱛᱟᱵᱚᱱ᱾ ᱱᱚᱜᱼᱚᱭ ᱱᱚᱝᱠᱟ ᱱᱟᱞᱦᱟ ᱱᱟᱢᱟᱞ ᱫᱤᱥᱚᱢᱤᱧ ᱦᱮᱡ ᱟᱠᱟᱱ ᱞᱮᱠᱟᱧ ᱵᱩᱡᱷᱟᱹᱣᱮᱫᱼᱟ᱾ ᱟᱨ ᱛᱮᱦᱮᱧ ᱛᱟᱵᱚᱱ ᱯᱩᱨᱟᱹ ᱯᱨᱮᱠᱴᱤᱥ ᱟᱹᱰᱤ ᱠᱩᱨᱩᱢᱩᱴᱩ ᱪᱷᱩᱴᱟᱹᱣ ᱦᱩᱭ ᱞᱮᱱᱟ ᱮᱠᱞᱟ ᱜᱮ᱾ ᱟᱞᱮ ᱟᱹᱛᱩ ᱨᱮᱱ ᱠᱚᱲᱟ ᱚᱠᱚᱭ ᱦᱚᱸ ᱵᱟᱠᱚ ᱦᱮᱡ ᱞᱮᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 9:30 ᱵᱟᱡᱮ᱾ ᱮᱠᱞᱟ ᱜᱮ ᱟᱹᱰᱤ ᱠᱩᱨᱩᱢᱩᱴᱩ ᱪᱷᱩᱴᱟᱹᱣ ᱞᱮᱱᱟᱹᱧ ᱛᱟᱦᱮᱸᱫ᱾ ᱟᱨ ᱵᱚᱠᱚᱧ ᱠᱚᱲᱟ ᱦᱚᱸᱧ ᱧᱟᱢ ᱜᱚᱫ ᱠᱮᱫᱮᱭᱟ ᱴᱟᱴᱠᱟ ᱜᱮ, ᱩᱢᱩᱜ ᱥᱮᱱᱚᱜ ᱠᱟᱱᱟ ᱛᱟᱦᱮᱸᱫ ᱜᱟᱰᱟ ᱩᱢᱩᱜ᱾ ᱟᱫᱚᱧ ᱢᱮᱛᱟᱭ ᱠᱟᱱᱟ, "ᱦᱤᱡᱩᱜ ᱢᱮ ᱛᱟᱞᱟᱝ, ᱵᱷᱤᱰᱤᱭᱳ ᱵᱟᱲᱟ ᱧᱚᱜᱤᱧ ᱢᱮ᱾" ᱟᱫᱚ ᱦᱮᱡ ᱮᱱᱟᱭ, ᱟᱫᱚ ᱵᱷᱤᱰᱤᱭᱳ ᱵᱟᱲᱟ ᱧᱚᱜ ᱠᱤᱫᱤᱧᱟᱭ᱾ ᱟᱨ ᱵᱚᱞ ᱮᱱᱮᱡ ᱦᱚᱸ ᱵᱟᱭ ᱦᱤᱡᱩᱜ ᱠᱟᱱᱟ, ᱟᱨ ᱵᱷᱤᱰᱤᱭᱳ ᱨᱮᱢᱟᱭ ᱞᱟᱹᱭᱟ, "ᱦᱤᱡᱩᱜ ᱟᱹᱧ, ᱦᱤᱡᱩᱜ ᱟᱹᱧ", ᱟᱨ ᱮᱲᱮᱭᱮᱫ ᱯᱮᱭᱟ ᱥᱚᱠᱛᱚ᱾ ᱱᱩᱭ ᱪᱤᱱᱦᱟᱹᱣ ᱧᱚᱜ ᱠᱟᱭ ᱯᱮ ᱱᱟᱦᱟᱜ, ᱟᱹᱰᱤ ᱥᱚᱠᱛᱚ ᱮᱲᱮ ᱠᱟᱱᱟ᱾ ᱵᱟᱝ, ᱦᱮᱸ? ᱮᱲᱮ ᱫᱚ ᱵᱟᱝ᱾ ᱟᱫᱚ ᱜᱚᱰᱟ ᱜᱮ ᱛᱟᱞᱟᱝ ᱵᱟᱢ ᱦᱤᱡᱩᱜ ᱠᱟᱱᱟ, ᱫᱤᱱ ᱜᱮᱢ ᱮᱲᱮᱭᱮᱫ ᱠᱚᱣᱟ᱾ ᱱᱮᱛᱟᱨ ᱵᱷᱤᱰᱤᱭᱳ ᱨᱮ ᱢᱟ ᱠᱮᱴᱮᱡ ᱞᱟᱜᱽᱬᱮ ᱮᱱᱮᱡ, ᱱᱮᱛᱟᱨ ᱢᱟ ᱡᱟᱛᱨᱟ ᱯᱟᱛᱟ, ᱚᱱᱟ ᱠᱚᱨᱮ ᱜᱮ ᱪᱟᱞᱟᱣ ᱦᱩᱭᱩᱜ ᱵᱤᱡᱤ ᱛᱟᱦᱮᱸ ᱦᱩᱭᱩᱜ ᱠᱟᱱᱟ ᱵᱟ? ᱦᱳᱭ᱾ ᱮᱱᱠᱷᱟᱱ ᱦᱚᱞᱟ ᱚᱠᱟ ᱨᱮᱯᱮ ᱥᱮᱱ ᱞᱮᱱᱟ? ᱩᱯᱩᱨ ᱵᱮᱲᱟ? ᱦᱚᱞᱟ ᱫᱚ ᱩᱯᱩᱨ ᱵᱮᱲᱟ ᱪᱟᱞᱟᱣ ᱦᱩᱭ ᱞᱮᱱᱟ᱾ ᱯᱩᱨᱟᱹ ᱞᱟᱜᱽᱬᱮ ᱯᱮ ᱮᱱᱮᱡ ᱠᱟᱛᱮᱫ ᱯᱩᱨᱟᱹ ᱫᱷᱩᱲᱤ ᱠᱚᱯᱮ ᱰᱤᱜᱽᱞᱟᱹᱣ ᱜᱚᱫ ᱠᱟᱫᱟ ᱠᱚ ᱯᱩᱨᱟᱹ ᱢᱮᱱᱟ᱾ ᱩᱯᱩᱨ ᱵᱮᱲᱟ ᱟᱹᱛᱩ ᱜᱮᱞᱮ ᱰᱤᱜᱽᱞᱟᱹᱣ ᱦᱚᱴᱚ ᱠᱟᱫᱟ, ᱯᱩᱨᱟᱹ ᱚᱱᱟ ᱜᱚᱥᱟᱬᱮ ᱠᱚ᱾ ᱜᱚᱥᱟᱬᱮ ᱠᱚ? ᱦᱚᱸ᱾ ᱚ ᱦᱚᱸ᱾ ᱢᱮᱱᱮᱫ ᱜᱮᱭᱟ ᱠᱚ ᱛᱟᱦᱮᱸᱫ᱾ ᱛᱮᱦᱮᱧᱟᱜ ᱱᱤᱭᱩᱡᱽ ᱨᱮ ᱚᱰᱚᱠ ᱞᱮᱱᱟ, ᱯᱮᱯᱟᱨ ᱨᱮᱠᱚ ᱢᱮᱱᱮᱫᱼᱟ, ᱠᱟᱫᱚᱬᱮ ᱠᱚᱲᱟ ᱟᱹᱰᱤ ᱜᱟᱱ ᱴᱷᱤᱠ ᱠᱚ ᱰᱤᱜᱽᱞᱟᱹ ᱰᱤᱜᱽᱞᱤ ᱠᱮᱜᱼᱟ ᱯᱷᱩᱨᱵᱮᱲᱟ ᱟᱹᱛᱩ ᱨᱮ ᱞᱟᱜᱽᱲᱮ ᱮᱱᱮᱡ ᱛᱮ᱾ ᱟᱨ ᱜᱚᱰᱟ ᱜᱮ ᱛᱟᱞᱟᱝ ᱵᱟᱢ ᱦᱤᱡᱩᱜ ᱠᱟᱱᱟ, ᱟᱨ ᱪᱮᱫ ᱤᱧ ᱢᱮᱛᱟᱢᱟ, ᱟᱨ ᱚᱱᱟᱜᱮ ᱫᱩᱠ ᱫᱷᱟᱨᱟᱧ ᱵᱩᱡᱷᱟᱹᱣᱮᱫᱼᱟ ᱵᱩᱡᱷᱟᱹᱣ᱾ ᱟᱨ ᱟᱢ ᱵᱤᱡᱽᱱᱮᱥ ᱢᱮᱱ ᱠᱟᱛᱮᱫ ᱚᱠᱟ ᱞᱟᱜᱽᱲᱮ ᱮᱱᱮᱡ ᱮᱢ ᱫᱟᱬᱟᱱ ᱠᱟᱱᱟ? ᱟᱢ ᱫᱚ ᱵᱤᱡᱽᱱᱮᱥ ᱨᱮ ᱯᱷᱳᱠᱟᱥ ᱢᱮᱥᱮ, ᱵᱷᱚᱵᱤᱥᱥᱚᱛ ᱨᱮ ᱡᱮᱢᱚᱱ ᱪᱟᱨ ᱪᱟᱠᱟ ᱜᱟᱹᱰᱤ ᱛᱟᱞᱟᱝ ᱦᱟᱛᱟᱣ ᱢᱮ, ᱵᱩᱡᱷᱟᱹᱣ᱾ ᱪᱟᱨ ᱪᱟᱠᱟ ᱜᱟᱹᱰᱤ ᱢᱟᱧ ᱦᱟᱛᱟᱣ ᱟᱨ ᱡᱮᱢᱚᱱ ᱥᱟᱨ ᱥᱟᱨᱟᱢ ᱢᱟᱹᱧ ᱛᱟᱭᱱᱚᱢ ᱛᱮᱫᱚ, ᱵᱩᱡᱷᱟᱹᱣ, ᱵᱚᱠᱚᱧ ᱠᱷᱚᱱᱟᱜ ᱫᱚ ᱥᱟᱨ ᱥᱮᱫ ᱪᱮᱧᱡᱚᱜ ᱢᱟ, ᱚᱱᱠᱟ ᱪᱮᱥᱴᱟᱭ ᱢᱮ, ᱵᱩᱡᱷᱟᱹᱣ᱾ ᱩᱱᱟᱹᱜ ᱥᱟᱨ ᱫᱷᱟᱹᱨᱤᱡ ᱫᱚ ᱵᱟᱝᱟ᱾ ᱦᱮᱸ᱾ ᱟᱨ ᱠᱩᱲᱤ ᱯᱟᱹᱪᱷᱞᱟᱹ ᱠᱚᱨᱮ ᱛᱟᱞᱟᱝ ᱚᱱᱠᱟ ᱟᱞᱚᱢ ᱟᱹᱪᱩᱨᱚᱜᱼᱟ, ᱦᱳᱭ ᱪᱮ? ᱵᱟᱝ, ᱟᱢ ᱛᱟ ᱟᱢᱟᱜ ᱵᱷᱚᱵᱤᱥᱥᱚᱛ ᱵᱮᱱᱟᱣ ᱢᱮ, ᱛᱟᱭᱱᱚᱢ ᱛᱮ ᱠᱩᱲᱤ ᱯᱟᱹᱪᱷᱞᱟᱹ ᱠᱚᱨᱮ ᱟᱹᱪᱩᱨᱚᱜ ᱢᱮ, ᱵᱩᱡᱷᱟᱹᱣ? ᱦᱮᱸ᱾ ᱦᱳᱭ, ᱠᱩᱲᱤ ᱫᱚᱠᱚ ᱧᱟᱢᱚᱜ ᱜᱮᱭᱟ, ᱯᱩᱭᱥᱟᱹ ᱠᱟᱢᱟᱣ ᱞᱮᱠᱷᱟᱱ ᱠᱩᱲᱤ ᱫᱚᱠᱚ ᱧᱟᱢᱚᱜ ᱜᱮᱭᱟ, ᱵᱟᱹᱦᱩ ᱠᱚᱫᱚ ᱠᱚ ᱧᱟᱢᱚᱜ ᱜᱮᱭᱟ᱾ ᱟᱨ ᱪᱮᱫ ᱦᱚᱸ ᱵᱟᱢ ᱪᱮᱠᱟᱭ ᱠᱷᱟᱱ ᱛᱟᱞᱟᱝ ᱠᱩᱲᱤ ᱠᱚ ᱵᱟᱠᱚ ᱠᱷᱟᱹᱛᱤᱨᱟ ᱱᱮᱛᱟᱨᱟᱜ ᱫᱩᱱᱤᱭᱟᱹ ᱨᱮᱫᱚ᱾ ᱠᱟᱛᱷᱟ, ᱱᱮᱛᱟᱨᱟᱜ ᱫᱩᱱᱤᱭᱟᱹ ᱨᱮᱢᱟ᱾ ᱯᱟᱨᱴᱤᱥ ᱠᱷᱚᱱᱟᱜ ᱚᱲᱟᱜ ᱛᱟᱵᱚᱱ ᱦᱮᱡ ᱦᱩᱭᱱᱟ ᱱᱤᱛᱚᱜ ᱫᱚ᱾ ᱟᱨ ᱟᱹᱰᱤ ᱵᱟᱝ ᱴᱷᱤᱠ ᱥᱤᱛᱩᱝ ᱢᱟ ᱥᱤᱛᱩᱝ ᱠᱟᱱᱟ, ᱟᱨ ᱥᱤᱛᱩᱝ ᱤᱫᱤ ᱛᱮ ᱱᱟᱦᱟᱜ ᱫᱟᱜ ᱦᱚᱸ ᱛᱮᱦᱮᱧ ᱫᱚ 2-3 ᱞᱤᱴᱟᱨ ᱜᱟᱱ ᱫᱚ ᱧᱩ ᱪᱟᱵᱟ ᱜᱚᱫ ᱠᱮᱜᱼᱟ ᱱᱟᱦᱟᱜ᱾ ᱟᱹᱰᱤ ᱥᱚᱠᱛᱚ ᱛᱮᱛᱟᱝ ᱠᱟᱱᱟ ᱪᱮ᱾ ᱚᱲᱟᱜ ᱦᱮᱡ ᱛᱚᱨᱟ ᱚᱱᱮ ᱱᱟᱦᱟᱜ ᱢᱤᱫ ᱵᱟᱹᱴᱤ ᱛᱮ ᱢᱤᱫ ᱵᱟᱹᱴᱤ ᱫᱟᱜ ᱤᱧ ᱧᱩ ᱪᱟᱵᱟ ᱜᱚᱫ ᱠᱮᱜᱼᱟ᱾ ᱟᱨ ᱡᱟᱦᱟᱸ ᱜᱚᱰᱟᱧ ᱥᱮᱱ ᱞᱮᱱᱟ ᱛᱟᱦᱮᱸᱫ, ᱚᱸᱰᱮ ᱵᱚᱛᱚᱞ ᱛᱮ ᱫᱟᱜ ᱤᱧ ᱤᱫᱤ ᱞᱮᱫᱼᱟ, ᱚᱱᱟ ᱦᱚᱸ ᱡᱚᱛᱚ ᱧᱩ ᱪᱟᱵᱟ ᱠᱮᱜᱼᱟ᱾ ᱟᱫᱚ ᱟᱨ ᱛᱮᱦᱮᱧ ᱫᱚ ᱱᱟᱦᱟᱜ ᱨᱩᱴᱤᱱ ᱠᱟᱹᱴᱤᱡ ᱤᱧ ᱪᱮᱧᱡᱽ ᱧᱚᱜ ᱟᱠᱟᱫ ᱛᱟᱵᱚᱱ᱾ ᱡᱟᱣᱜᱮ ᱯᱟᱨᱴᱤᱥ ᱠᱷᱚᱱᱟᱜ ᱚᱲᱟᱜ ᱦᱮᱡ ᱠᱟᱛᱮ ᱫᱟᱠᱟᱧ ᱡᱚᱢᱟ ᱛᱟᱦᱮᱸᱫ, ᱟᱫᱚ ᱛᱮᱦᱮᱧ ᱫᱚ ᱫᱟᱠᱟ ᱫᱚ ᱵᱟᱹᱧ ᱡᱚᱢᱟ᱾ ᱱᱚᱜᱼᱚᱭ ᱱᱚᱣᱟ ᱥᱮᱣ ᱠᱟᱹᱴᱤᱡ ᱤᱧ ᱡᱚᱢ ᱧᱚᱜᱟ ᱟᱨ ᱱᱚᱣᱟ ᱠᱟᱭᱨᱟᱧ ᱟᱹᱜᱩ ᱧᱚᱜ ᱟᱠᱟᱫᱼᱟ᱾ ᱟᱨ ᱱᱚᱣᱟ ᱥᱮᱣ ᱫᱚ ᱛᱟᱵᱚᱱ 300 ᱴᱟᱠᱟ ᱠᱤᱞᱳ, ᱦᱚᱞᱟᱧ ᱠᱤᱨᱤᱧ ᱟᱹᱜᱩ ᱟᱠᱟᱫᱼᱟ, 1 ᱠᱤᱞᱳᱧ ᱠᱤᱨᱤᱧ ᱟᱹᱜᱩ ᱧᱚᱜ ᱟᱠᱟᱫᱼᱟ᱾ ᱟᱨ ᱚᱱᱠᱟ ᱫᱚ ᱠᱤᱞᱳ ᱢᱮᱱᱟᱜ ᱜᱮᱭᱟ, 160 ᱴᱟᱠᱟ ᱵᱟᱞᱟ ᱠᱤᱞᱳ ᱦᱚᱸ ᱥᱮᱣ ᱢᱮᱱᱟᱜ ᱜᱮᱭᱟ᱾ ᱟᱫᱚ ᱚᱱᱟ 300 ᱴᱟᱠᱟ ᱵᱟᱞᱟᱧ ᱠᱤᱨᱤᱧ ᱧᱚᱜ ᱟᱠᱟᱫᱼᱟ᱾ ᱟᱫᱚᱧ ᱢᱮᱱᱟ ᱦᱟᱯᱮᱧ ᱡᱚᱢ ᱧᱚᱜ ᱞᱮᱜᱮ 300 ᱵᱟᱞᱟ ᱴᱟᱠᱟ ᱠᱤᱞᱳ ᱥᱮᱣ᱾ ᱟᱫᱚ ᱛᱮᱦᱮᱧ ᱫᱚ ᱱᱟᱦᱟᱜ ᱱᱚᱣᱟ ᱥᱮᱣ ᱠᱚ ᱠᱟᱭᱨᱟ ᱠᱚ ᱡᱚᱢ ᱵᱟᱲᱟ ᱧᱚᱜ ᱠᱟᱛᱮᱫ ᱠᱤᱪᱷᱤ ᱟᱨᱟᱢ ᱯᱚᱨᱮ ᱱᱟᱦᱟᱜ ᱛᱟᱭᱱᱚᱢ ᱛᱮ ᱫᱟᱠᱟ ᱫᱚ ᱡᱚᱢ ᱦᱩᱭᱩᱜᱼᱟ᱾ ᱟᱫᱚ ᱱᱤᱛᱚᱜ ᱤᱧ ᱡᱚᱢ ᱵᱟᱲᱟ ᱧᱚᱜ ᱞᱮᱜᱮ, ᱤᱱᱟᱹ ᱯᱚᱨᱮ ᱠᱤᱪᱷᱤ ᱟᱨᱟᱢ ᱵᱟᱲᱟ ᱧᱚᱜ ᱦᱩᱭᱩᱜᱼᱟ᱾ ᱟᱹᱰᱤ ᱥᱚᱠᱛᱚ ᱞᱟᱸᱜᱟ ᱦᱚᱸ ᱵᱩᱡᱷᱟᱹᱜ ᱠᱟᱱᱟ᱾ ᱟᱨ ᱢᱮᱫ ᱠᱚ ᱛᱤᱧ ᱵᱚᱞᱚ ᱧᱚᱜ ᱮᱱ ᱞᱮᱠᱟᱧ ᱛᱮᱦᱮᱧ ᱫᱚᱧ ᱴᱷᱤᱠᱟᱹᱭᱮᱫᱼᱟ, ᱢᱮᱫ ᱠᱚ ᱰᱷᱩᱨᱩ ᱰᱷᱩᱨᱩ ᱫᱷᱟᱨᱟ ᱜᱮ ᱧᱮᱞᱚᱜ ᱠᱟᱱᱟ, ᱡᱟᱝ ᱠᱚ ᱚᱰᱚᱠ ᱵᱟᱲᱟ ᱧᱚᱜ ᱮᱱᱟ᱾ ᱟᱹᱰᱤ ᱠᱚᱥᱴᱚ ᱜᱮᱢ ᱵᱩᱡᱷᱟᱹᱣᱟ ᱯᱟᱨᱴᱤᱥ ᱦᱚᱸ᱾ 6 hours later. ᱟᱨ ᱱᱤᱛᱚᱜ ᱫᱚ ᱛᱟᱵᱚᱱ ᱛᱟᱨᱟᱥᱤᱧ 4:30 ᱵᱟᱡᱟ ᱴᱟᱭᱤᱢ ᱫᱚ ᱦᱩᱭᱩᱜ ᱠᱟᱱᱟ᱾ ᱟᱨ ᱟᱹᱰᱤ ᱵᱟᱝ ᱴᱷᱤᱠ ᱟᱞᱮ ᱥᱮᱫ ᱢᱟ ᱞᱚᱞᱚ ᱩᱨᱜᱩᱢ ᱜᱮ ᱵᱩᱡᱷᱟᱹᱜ ᱠᱟᱱᱟ, ᱢᱟᱱᱮ ᱫᱤᱥᱚᱢ ᱫᱩᱱᱤᱭᱟᱹ ᱴᱚᱞᱚᱢᱚᱞᱚ ᱞᱮᱠᱟ ᱜᱮ ᱵᱩᱡᱷᱟᱹᱜ ᱠᱟᱱᱟ᱾ ᱟᱫᱚ ᱟᱞᱮ ᱥᱮᱫ ᱥᱩᱢᱩᱝ ᱫᱚ ᱯᱟᱞᱮᱫ ᱵᱟᱝ, ᱜᱚᱴᱟ ᱫᱤᱥᱚᱢ ᱜᱮ ᱚᱱᱠᱟ ᱵᱩᱡᱷᱟᱹᱜ ᱠᱟᱱᱟ᱾ ᱟᱫᱚ ᱪᱟᱸᱫᱚ ᱵᱚᱸᱜᱟ ᱛᱤᱥᱮ ᱫᱟᱜ ᱡᱟᱹᱲᱤ ᱟᱵᱚᱱ ᱠᱟᱱᱟ, ᱫᱟᱜ ᱡᱟᱹᱲᱤ ᱩᱛᱟᱹᱨ ᱱᱟᱦᱟᱜ ᱴᱷᱤᱠ ᱫᱤᱥᱚᱢ ᱫᱩᱱᱤᱭᱟᱹ ᱠᱚ ᱵᱩᱡᱷᱟᱹᱜᱼᱟ᱾ ᱟᱨ ᱱᱚᱜᱼᱚ ᱱᱚᱣᱟ ᱫᱚᱛᱚ ᱱᱟᱦᱟᱜ ᱯᱮ ᱧᱮᱞᱮᱫᱼᱟ ᱛᱟᱵᱚᱱ ᱪᱮᱫ ᱞᱮᱠᱟ ᱧᱮᱞᱚᱜ ᱠᱟᱱᱟ, ᱚᱱᱞᱟᱭᱤᱱ ᱯᱷᱞᱤᱯᱠᱟᱨᱴ ᱛᱤᱧ ᱢᱟᱜᱟᱣ ᱠᱟᱜᱼᱟ᱾ ᱟᱫᱚ ᱚᱱᱞᱟᱭᱤᱱ ᱯᱷᱞᱤᱯᱠᱟᱨᱴ ᱨᱮᱢᱟ ᱟᱹᱰᱤ ᱪᱮᱦᱨᱟ ᱪᱚᱨᱚᱠ ᱧᱮᱞᱚᱜ ᱠᱟᱱ ᱫᱚ, ᱠᱷᱟᱹᱞᱤ ᱠᱩᱥᱤ ᱛᱤᱧ ᱢᱟᱜᱟᱣ ᱜᱚᱫ ᱠᱮᱜᱼᱟ᱾ ᱟᱫᱚ ᱱᱤᱛᱚᱜ ᱤᱧ ᱦᱚᱨᱚᱜᱮᱫ ᱵᱤᱫᱟᱹᱞ ᱛᱮᱫᱚ ᱜᱟᱹᱥᱤ ᱜᱤᱫᱽᱨᱟᱹ ᱞᱮᱠᱟᱧ ᱧᱮᱞᱚᱜ ᱠᱟᱱᱟ᱾ ᱟᱫᱚ ᱟᱵᱮᱱᱟᱜ ᱠᱚᱢᱮᱱᱴ ᱛᱮ ᱞᱟᱹᱭ ᱯᱮ ᱪᱮᱫ ᱞᱮᱠᱟᱧ ᱧᱮᱞᱚᱜ ᱠᱟᱱᱟ, ᱢᱟᱱᱮ ᱫᱚᱛᱚ ᱱᱟᱦᱟᱜ ᱪᱮᱫ ᱞᱮᱠᱟ ᱧᱮᱞᱚᱜ ᱠᱟᱱᱟ᱾ ᱟᱨ ᱦᱚᱲᱢᱚᱧ ᱦᱮᱸᱫᱮ ᱜᱮᱭᱟ, ᱤᱧ ᱡᱟᱦᱟᱸ ᱞᱮᱠᱟ ᱧᱮᱞᱚᱜ ᱠᱟᱛᱷᱟ ᱤᱱᱠᱟᱹ ᱜᱮ ᱧᱮᱞᱚᱜᱼᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱤᱧ ᱦᱚᱸ ᱵᱚᱫᱽᱲᱟ ᱥᱮᱫ ᱤᱧ ᱥᱮᱱᱚᱜᱼᱟ᱾ ᱟᱨ ᱵᱚᱫᱽᱲᱟ ᱪᱮᱫ ᱠᱟᱹᱢᱤ ᱱᱟᱦᱟᱜ ᱤᱧ ᱥᱮᱱᱚᱜ ᱠᱟᱱᱟ, ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱯᱮ ᱴᱷᱤᱠᱟᱹ ᱫᱟᱲᱮᱭᱟᱜᱼᱟ᱾ ᱫᱮᱞᱟ ᱵᱚ ᱜᱚᱲᱚ ᱧᱚᱜ ᱤᱧ ᱢᱮ ᱵᱚᱫᱽᱲᱟ, ᱡᱚᱦᱟᱨ ᱜᱮ᱾ ᱵᱚᱫᱽᱲᱟ᱾ ᱪᱮᱫ ᱪᱤᱠᱟᱹ ᱞᱟᱝ ᱪᱟᱞᱟᱜᱼᱟ ᱮᱱᱛᱮ ᱱᱚᱜ? ᱫᱮᱞᱟ ᱥᱮ ᱟᱢ ᱥᱮᱱᱚᱜ ᱢᱮ, ᱞᱟᱹᱰᱩ ᱜᱮ ᱥᱮᱱ ᱮᱢ ᱡᱚᱢᱟ ᱪᱮᱫ ᱱᱟᱦᱟᱜ? ᱞᱟᱹᱰᱩ ᱫᱚ ᱪᱮᱫ ᱮᱢ ᱡᱚᱢᱟ? ᱪᱟᱴ ᱪᱟᱣᱢᱤᱱ ᱪᱮ ᱯᱟᱞᱮ? ᱨᱳᱞ᱾ ᱟᱢ ᱡᱟᱦᱟᱸ ᱡᱚᱢ ᱥᱟᱱᱟᱢᱟ ᱚᱱᱟᱜᱤᱧ ᱠᱤᱨᱤᱧ ᱟᱢᱟ᱾ ᱜᱚᱪᱷᱟ ᱯᱮᱨᱮᱡ ᱞᱟᱹᱰᱩᱧ ᱠᱤᱨᱤᱧ ᱟᱢᱟ, ᱫᱮᱞᱟ᱾ ᱟᱫᱚ ᱴᱷᱤᱠ ᱜᱮᱭᱟ, ᱛᱚᱵᱮ ᱥᱮᱱᱚᱜ᱾ ᱱᱚᱰᱮ ᱞᱟᱝ ᱠᱤᱨᱤᱧᱟ ᱥᱮ? ᱢᱟ ᱵᱚ, ᱵᱟᱪᱷᱟᱣ ᱢᱮ ᱛᱟᱞᱟᱝ᱾ ᱠᱮᱛᱮ ᱫᱟᱢ ᱵᱚ, ᱮᱴᱟᱜ ᱥᱚᱯ ᱯᱷᱮᱱ? ᱠᱮᱛᱮ? ᱱᱟᱭ ᱵᱚ, ᱮᱴᱟᱜ, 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 ᱮᱴᱟᱜ᱾ 35᱾ ᱰᱤᱥᱠᱟᱣᱩᱱᱴ ᱠᱚᱨᱮ ᱠᱮᱛᱮ ᱯᱚᱲᱩᱪᱷᱤ ᱮᱴᱟ? 3300᱾ ᱢᱟ ᱫᱟᱫᱟ, ᱠᱩᱥᱤᱭᱟᱜ ᱠᱟᱱᱟᱢ ᱥᱮ ᱵᱟᱝ? ᱢᱟ, ᱚᱠᱟ ᱞᱟᱝ ᱤᱫᱤᱭᱟ? ᱪᱮ ᱱᱚᱜᱼᱚ ᱱᱚᱣᱟ ᱤᱭᱟᱹ ᱜᱮᱞᱟᱝ ᱤᱫᱤᱭᱟ, ᱱᱚᱜᱼᱚᱭ ᱱᱚᱣᱟ᱾ ᱱᱚᱣᱟ ᱫᱚ ᱵᱟᱞᱟᱝ ᱤᱫᱤᱭᱟ, ᱟᱞᱟᱝ ᱫᱚ ᱥᱮᱬᱟ ᱦᱟᱜ ᱞᱟᱝ ᱤᱫᱤᱭᱟ, ᱦᱩᱱᱟᱹᱝ ᱞᱤᱧ ᱥᱮᱬᱟ ᱦᱟᱜ, ᱟᱫᱚ ᱚᱠᱟ? ᱦᱟᱱᱟ ᱱᱟ? ᱩᱱᱤ ᱫᱚ ᱵᱟᱝ, ᱩᱱᱤ ᱞᱟᱝ ᱤᱫᱤᱭᱟ ᱦᱩᱱᱟᱹᱝ᱾ ᱚᱠᱚᱭ? ᱛᱤᱱᱟᱹᱜ ᱯᱟᱲᱟᱣ ᱩᱱᱤ? ᱩᱫᱽᱜᱟᱹᱨ ᱠᱟᱱᱟ ᱫᱚ ᱥᱚᱠᱛᱚ᱾ 12,000, ᱵᱟᱵᱟ᱾ ᱱᱚᱣᱟ ᱡᱟᱦᱟᱸ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ ᱵᱚᱫᱲᱟ ᱵᱚᱥ ᱥᱴᱮᱱᱰ ᱠᱟᱱᱟ, ᱴᱷᱤᱠᱟᱹ ᱧᱚᱜ ᱠᱟᱜ ᱯᱮ᱾ ᱥᱤᱛᱩᱝ ᱫᱤᱱ ᱫᱚ ᱛᱟᱵᱚᱱ ᱯᱷᱮᱱ ᱠᱚᱫᱚ ᱟᱹᱰᱤ ᱥᱚᱠᱛᱚ ᱫᱟᱢᱟ, ᱟᱨ ᱥᱤᱛᱩᱝ ᱫᱤᱱ ᱠᱚᱫᱚ ᱟᱞᱚᱯᱮ ᱠᱤᱨᱤᱧᱟ᱾ ᱟᱫᱚ ᱪᱮᱠᱟ, ᱤᱧ ᱢᱟ ᱵᱟᱹᱧ ᱠᱤᱨᱤᱧ ᱫᱟᱲᱮᱭᱟᱜᱼᱟ ᱚᱱᱟ ᱤᱭᱟᱹ, ᱢᱟᱱᱮ ᱥᱤᱛᱩᱝ ᱫᱤᱱ ᱢᱟᱲᱟᱝ ᱠᱚᱢᱟ᱾ ᱟᱫᱚ ᱛᱮᱦᱮᱧ ᱩᱛᱟᱹᱨ ᱱᱟᱦᱟᱜ ᱤᱧ ᱠᱤᱨᱤᱧᱮᱜᱼᱟ ᱚᱱᱟ ᱩᱫᱽᱜᱟᱹᱨ ᱤᱫᱤ ᱛᱮ᱾ ᱛᱤᱱ ᱡᱚᱠᱷᱟᱢ ᱟᱹᱠᱩᱛᱚᱜ, ᱩᱱ ᱡᱚᱠᱷᱟᱜ ᱜᱮᱢ ᱩᱭᱦᱟᱹᱨ ᱫᱚ ᱟᱯᱱᱟᱨ ᱦᱚᱸ ᱠᱟᱹᱢᱤ ᱠᱚᱦᱚᱸ᱾ ᱟᱨ ᱟᱹᱰᱤ ᱢᱟ ᱴᱷᱤᱠ ᱩᱫᱽᱜᱟᱹᱨ ᱦᱚᱸ ᱵᱩᱡᱷᱟᱹᱜ ᱠᱟᱱᱟ, ᱱᱚᱰᱮ ᱛᱤᱸᱜᱩ ᱦᱚᱸ ᱡᱟᱹᱥᱛᱤ ᱜᱷᱟᱹᱲᱤᱡ ᱵᱟᱹᱞᱤᱧ ᱛᱤᱸᱜᱩᱱᱟ, ᱟᱨ ᱞᱤᱧ ᱠᱩᱥᱤ ᱩᱛᱟᱹᱨ ᱮᱱᱟ᱾ ᱟᱨ ᱱᱚᱜᱼᱚᱭ ᱱᱚᱣᱟ ᱩᱥᱟ ᱯᱷᱮᱱ ᱠᱟᱱᱟ ᱱᱟᱦᱟᱜ, ᱟᱨ ᱟᱯᱮ ᱯᱮ ᱠᱩᱥᱤᱭᱟᱜ ᱠᱟᱱᱟ ᱪᱮ ᱵᱟᱝᱟ? ᱟᱨ ᱱᱩᱭ ᱵᱚᱠᱚᱧ ᱠᱚᱲᱟ ᱢᱟ, ᱫᱟᱫᱟ ᱢᱟ, ᱫᱟᱫᱟ ᱦᱚᱸ ᱪᱮᱫ ᱵᱚᱠᱚᱧ ᱮᱢᱟᱹᱧ, ᱟᱢᱟᱜ ᱫᱟᱲᱮ ᱦᱚᱸ ᱛᱟᱢ ᱯᱟᱹᱱᱰᱩ ᱪᱟᱵᱟᱭᱮᱱᱟ᱾ ᱟᱫᱚ ᱱᱚᱜᱼᱚᱭ ᱱᱚᱣᱟ ᱞᱤᱧ ᱠᱩᱥᱤᱭᱟᱫᱟ ᱛᱟᱵᱚᱱ, ᱟᱨ ᱤᱭᱟᱹ ᱧᱚᱜ ᱢᱮ ᱥᱮ ᱵᱟᱝ? ᱟᱹᱪᱩᱨ ᱧᱚᱜ ᱢᱮ᱾ ᱟᱹᱪᱩᱨ ᱧᱚᱜ ᱢᱮ᱾ ᱪᱮᱫ ᱞᱮᱠᱟ ᱟᱹᱪᱩᱨᱚᱜ ᱠᱟᱱᱟ? ᱵᱟᱝ, ᱟᱹᱪᱩᱨ᱾ ᱟᱹᱰᱤ ᱛᱟᱡᱟ ᱵᱩᱡᱷᱟᱹᱣᱮᱱᱟ ᱛᱟᱞᱟᱝ᱾ ᱪᱮᱫ ᱞᱮᱠᱟ? ᱱᱚᱜᱼᱚᱭ ᱛᱟᱵᱚᱱ ᱥᱮᱴᱮᱨ ᱮᱱᱟ ᱯᱷᱟᱭᱱᱟᱞᱤ ᱩᱥᱟ ᱯᱷᱮᱱ᱾ ᱟᱨ ᱨᱟᱣᱩᱱᱰ ᱯᱷᱤᱜᱟᱨ ᱟᱛᱮᱫ ᱫᱟᱢ ᱞᱤᱧ ᱠᱚᱢ ᱧᱚᱜ ᱠᱮᱫᱟ, 3100 ᱴᱟᱠᱟ ᱛᱮᱞᱤᱧ ᱯᱚᱴᱟᱯᱩᱴᱤ ᱛᱮᱞᱤᱧ ᱟᱹᱜᱩ ᱠᱮᱫᱼᱟ, 3100 ᱴᱟᱠᱟ᱾ ᱟᱨ ᱥᱟᱵ ᱟᱹᱜᱩ ᱠᱮᱫᱼᱟ ᱛᱟᱹᱞᱤᱧ ᱱᱚᱜᱼᱚᱭ ᱱᱩᱭ ᱟᱹᱞᱤᱧᱤᱡ ᱵᱚᱠᱚᱧ ᱪᱮ ᱫᱟᱫᱟ, ᱫᱟᱹᱲᱤᱭᱟᱹ ᱢᱟᱛᱟᱭ ᱯᱟᱹᱰᱩᱜ ᱠᱟᱱᱟ᱾ ᱵᱟᱹᱧ ᱴᱷᱤᱠᱟᱹ ᱫᱟᱲᱮᱭᱟᱭ ᱠᱟᱱᱟ᱾ ᱱᱩᱭ ᱜᱮ ᱱᱟᱦᱟᱜ ᱵᱚᱠᱚᱧ ᱠᱚᱲᱟ ᱠᱟᱱᱟᱭ, ᱟᱨ ᱮᱱᱟᱝ ᱠᱷᱚᱱᱟᱜ ᱤᱧ ᱫᱟᱫᱟ ᱧᱚᱜ ᱟᱭ ᱠᱟᱱᱟ, ᱢᱚᱡᱟᱠ ᱧᱚᱜ ᱟᱭ ᱠᱟᱹᱱᱟᱹᱧ᱾ ᱵᱚᱠᱚᱧ ᱠᱚᱲᱟ ᱠᱟᱱᱟ ᱱᱟᱦᱟᱜ, ᱱᱤᱛᱚᱜ ᱜᱚᱰᱟ ᱞᱤᱧ ᱥᱮᱱᱚᱜᱼᱟ᱾ ᱟᱨ ᱦᱩᱰᱤᱧ ᱜᱤᱫᱽᱨᱟᱹ ᱠᱷᱚᱱᱟᱜ ᱵᱮᱥᱴ ᱯᱷᱨᱮᱱᱰ᱾ ᱯᱟᱹᱴᱤᱜ ᱛᱟᱦᱮᱸᱫ ᱞᱤᱧ, ᱟᱫᱚ ᱱᱮᱛᱟᱨ ᱠᱤᱪᱷᱩ ᱢᱟᱨᱟᱝ ᱠᱟᱛᱮᱫ ᱩᱱᱟᱹᱜ ᱵᱟᱹᱞᱤᱧ ᱯᱟᱹᱴᱤ ᱴᱷᱤᱠᱚᱜ ᱠᱟᱱᱟ, ᱵᱟᱪᱮ ᱵᱟᱝ? ᱦᱳᱭ, ᱟᱨ ᱪᱤᱠᱟᱹᱭᱟ? ᱟᱫᱚ ᱴᱷᱤᱠ ᱜᱮᱭᱟ, ᱫᱮᱞᱟ ᱜᱚᱰᱟ ᱥᱮᱫ ᱜᱮᱞᱟᱝ ᱥᱮᱱᱚᱜᱼᱟ ᱱᱤᱛᱚᱜ ᱫᱚ, ᱵᱟᱪᱮ ᱫᱟᱹᱲ ᱵᱟᱲᱟ ᱧᱚᱜ ᱟᱞᱟᱝ, ᱟᱢᱟᱜ ᱢᱚᱴᱟ ᱠᱚ ᱞᱟᱡ ᱠᱚ ᱛᱟᱞᱟᱝ ᱠᱚᱢ ᱧᱚᱜᱟ᱾ ᱵᱟᱝ, ᱟᱹᱞᱤᱧ ᱫᱚ ᱵᱟᱹᱞᱤᱧ ᱢᱚᱴᱟ ᱟᱠᱟᱱ ᱫᱟᱫᱟ, ᱚᱱᱠᱟ ᱫᱚ ᱠᱷᱟᱹᱞᱤ ᱢᱚᱴᱟ ᱜᱮᱵᱤᱱ ᱫᱳᱥᱮᱫ ᱞᱤᱧᱟ ᱠᱤᱪᱷᱤ᱾ ᱟᱨ ᱱᱟᱥᱮ ᱫᱟᱫᱟ, ᱢᱤᱰᱤᱭᱟᱢ᱾ ᱤᱧ ᱟᱭᱳ ᱦᱚᱸ ᱛᱟᱵᱚᱱ ᱯᱮᱸᱭᱟᱡᱽ ᱟᱲᱟᱜ ᱥᱤᱫ ᱠᱟᱛᱮᱫ ᱦᱮᱡ ᱜᱚᱫ ᱮᱱᱟ᱾ ᱟᱨ ᱱᱚᱣᱟ ᱫᱚ ᱟᱹᱠᱷᱨᱤᱧ ᱞᱟᱹᱜᱤᱫ? ᱦᱳᱭ ᱵᱟ, ᱟᱹᱠᱷᱨᱤᱧ ᱠᱮᱜᱼᱟᱹᱧ, ᱛᱟᱞᱚᱜ ᱠᱟᱱᱟ᱾ ᱟᱹᱰᱤ ᱰᱷᱮᱨ ᱯᱮᱸᱭᱟᱡᱽ ᱟᱲᱟᱜ ᱫᱚ᱾ ᱟᱹᱠᱷᱨᱤᱧᱚᱜᱼᱟ ᱪᱮ ᱵᱟᱝ ᱟᱨᱦᱚᱸ? ᱟᱹᱠᱷᱨᱤᱧᱚᱜᱼᱟ, ᱪᱮᱫ ᱟᱨ? ᱤᱭᱟᱹ, ᱯᱷᱮᱱᱤᱧ ᱠᱤᱨᱤᱧ ᱟᱠᱟᱫᱼᱟ᱾ ᱵᱟᱢ ᱵᱟᱰᱟᱭ ᱜᱚᱫ ᱟᱠᱟᱫ ᱯᱟᱞᱮᱱ ᱦᱮᱡ ᱟᱠᱟᱱ ᱨᱮᱦᱚᱸᱢ᱾ ᱟᱫᱚ ᱵᱟ, ᱪᱮᱫ ᱪᱤᱠᱟᱹᱢ ᱠᱤᱨᱤᱧ ᱠᱮᱜᱼᱟ? ᱦᱮᱱᱟᱜ ᱜᱮᱫᱚ, ᱚᱱᱟ ᱜᱮ ᱵᱚ ᱡᱩᱛᱨᱟᱹᱣ ᱞᱮᱠᱷᱟᱱ ᱫᱚ ᱵᱟᱭ ᱜᱟᱱᱚᱜᱼᱟ? ᱦᱮᱸ, ᱚᱱᱟ ᱠᱷᱟᱨᱟᱯ ᱪᱟᱵᱟ ᱟᱠᱟᱱ ᱫᱚ ᱡᱩᱛᱨᱟᱹᱣ ᱦᱚᱸ ᱵᱟᱭ ᱜᱟᱱᱚᱜᱼᱟ᱾ ᱜᱟᱱᱚᱜᱼᱟ ᱤᱱᱠᱟᱹ ᱫᱚ᱾ ᱧᱮᱞ ᱧᱚᱜ ᱢᱮ ᱯᱷᱮᱱ᱾ ᱟᱹᱜᱩ ᱠᱚᱫᱚ ᱵᱮᱥ ᱠᱮᱜᱼᱟᱢ, ᱵᱟᱝ ᱠᱤᱨᱤᱧ ᱠᱮᱜᱼᱟᱢ, ᱟᱹᱰᱤ ᱱᱟᱯᱟᱭ ᱠᱟᱛᱷᱟ᱾ ᱵᱟᱹᱦᱩ ᱜᱮ ᱵᱟᱹᱧ ᱥᱮᱴᱮᱨ ᱫᱟᱲᱮᱭᱟᱠᱚ ᱠᱟᱱᱟ᱾ ᱵᱟᱝ, ᱵᱟᱹᱦᱩ ᱫᱚ᱾ ᱞᱟᱜᱽᱬᱮ ᱮᱱᱮᱡ ᱠᱚᱨᱮ ᱢᱟ ᱟᱹᱰᱤ ᱥᱢᱟᱨᱴ ᱫᱚ, ᱟᱨ ᱱᱤᱛᱚᱜ ᱠᱷᱟᱱ ᱞᱚᱜᱚᱱ ᱦᱚᱸ ᱵᱟᱢ ᱥᱟᱯᱲᱟᱣ ᱫᱟᱲᱮᱭᱟᱜ ᱠᱟᱱᱟ᱾ ᱪᱮ ᱦᱚᱞᱟᱱᱟᱜ ᱞᱟᱜᱽᱬᱮ ᱮᱱᱮᱡ ᱛᱮ ᱛᱮᱦᱮᱧ ᱵᱮᱥ ᱵᱟᱢ ᱵᱩᱡᱷᱟᱹᱣᱮᱫᱼᱟ? ᱵᱮᱥ ᱵᱟᱹᱧ ᱵᱩᱡᱷᱟᱹᱣᱮᱫᱼᱟ ᱦᱚᱞᱟ᱾ ᱟᱪᱪᱷᱟ᱾ ᱰᱷᱮᱨ ᱧᱚᱜ ᱮᱱᱮᱡ ᱧᱟᱢ ᱠᱮᱜᱼᱟ᱾ ᱟᱨ ᱱᱤᱛᱚᱜ ᱫᱚ ᱛᱟᱵᱚᱱ ᱟᱞᱮ ᱥᱟᱨᱡᱚᱢᱰᱤ ᱜᱚᱰᱟ ᱥᱮᱴᱮᱨ ᱦᱩᱭ ᱟᱠᱟᱱᱟ, ᱟᱨ ᱠᱚᱲᱟ ᱦᱚᱸ ᱠᱚᱢ ᱥᱚᱢ ᱠᱚ ᱦᱮᱡ ᱟᱠᱟᱱᱟ ᱛᱮᱦᱮᱧ᱾ ᱦᱚᱞᱟᱱᱟᱜ ᱞᱟᱜᱽᱬᱮ ᱮᱱᱮᱡ ᱛᱮ ᱛᱮᱦᱮᱧ ᱩᱸᱫᱷᱤ ᱵᱟᱭ ᱪᱟᱵᱟ ᱟᱠᱟᱱ ᱛᱟᱦᱮᱱᱟ, ᱠᱚᱲᱟ ᱠᱚᱦᱚᱸ ᱵᱟᱠᱚ ᱦᱮᱡ ᱴᱷᱤᱠ ᱟᱠᱟᱱᱟ᱾ ᱟᱨ ᱤᱧ ᱢᱟ ᱥᱮᱛᱟᱜ ᱵᱮᱲᱟ ᱦᱚᱸᱧ ᱯᱨᱮᱠᱴᱤᱥ ᱠᱟᱜ ᱛᱟᱵᱚᱱ ᱟᱨ ᱟᱹᱭᱩᱵ ᱦᱚᱸ᱾ ᱟᱨ ᱱᱤᱛᱚᱜ ᱫᱚ ᱯᱨᱮᱠᱴᱤᱥ ᱦᱩᱭᱩᱜᱼᱟ᱾ ᱟᱫᱚ ᱛᱮᱦᱮᱧᱟᱜ ᱵᱷᱤᱰᱤᱭᱳ ᱫᱚ ᱛᱟᱵᱚᱱ ᱟᱨ ᱡᱟᱹᱥᱛᱤ ᱪᱮᱫ ᱦᱚᱸ ᱵᱟᱹᱧ ᱫᱮᱠᱷᱟᱣ ᱟᱯᱮ ᱠᱟᱱᱟ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾